ᱵᱟᱹᱨᱩ ᱰᱟᱺᱜᱩᱣᱟᱹ᱾ ᱵᱟᱹᱨᱩ ᱰᱟᱺᱜᱩᱣᱟᱹ, ᱰᱟᱺᱜᱩᱣᱟᱹ ᱠᱩᱲᱤ᱾ ᱰᱟᱺᱜᱩᱣᱟᱹ ᱠᱩᱲᱤ᱾ ᱟᱞᱮ ᱠᱷᱚᱱ ᱦᱚᱸ ᱟᱹᱰᱤ ᱰᱟᱺᱜᱩᱣᱟᱹ ᱜᱮᱢ ᱧᱮᱞ ᱞᱮᱱ ᱫᱚ᱾ ᱟᱫᱚ ᱰᱟᱺᱜᱩᱣᱟᱹ ᱜᱮ᱾ ᱵᱟᱹᱨᱩ ᱰᱟᱺᱜᱩᱣᱟᱹ, ᱰᱟᱺᱜᱩᱣᱟᱹ ᱠᱩᱲᱤ ᱫᱚ ᱰᱟᱺᱜᱩᱣᱟᱹ ᱵᱟᱠᱷᱟᱡ ᱫᱚ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱛᱟᱵᱚᱱ ᱢᱟᱢᱚ ᱚᱲᱟᱜ ᱛᱮ ᱦᱮᱡ ᱦᱩᱭ ᱟᱠᱟᱱᱟ, ᱥᱟᱨᱟᱜ ᱢᱟᱢᱚ ᱚᱲᱟᱜ᱾ ᱛᱚ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱛᱮ ᱵᱟᱲᱜᱮ ᱥᱮᱱ ᱨᱮ ᱢᱤᱱᱟᱹᱧᱟ᱾ ᱟᱨ ᱢᱟᱢᱚ ᱚᱲᱟᱜ ᱫᱚ ᱱᱟᱦᱟᱜ ᱛᱟᱵᱚᱱ ᱦᱳᱭ ᱥᱟᱨᱟᱜ ᱢᱟᱢᱚ ᱚᱲᱟᱜ ᱫᱚ ᱦᱩᱭᱩᱜ ᱠᱟᱱᱟ ᱠᱩᱞᱟᱹᱭᱵᱤᱨᱟᱹ᱾ ᱟᱫᱚ ᱡᱟᱢᱫᱟ ᱵᱞᱚᱠ ᱨᱮᱜᱮ ᱯᱟᱲᱟᱜ ᱠᱟᱱᱟ, ᱠᱩᱞᱟᱹᱭᱵᱤᱨᱟᱹ ᱟᱹᱛᱩ ᱱᱟᱦᱟᱜ, ᱢᱟᱨᱟᱝ ᱠᱩᱞᱟᱹᱭᱵᱤᱨᱟᱹ᱾ ᱛᱚ ᱚᱸᱰᱮ ᱜᱮ ᱦᱮᱡ ᱟᱠᱟᱱᱟᱞᱮ᱾ ᱟᱨ ᱱᱟᱦᱟᱜ ᱦᱳᱭ, ᱡᱚᱛᱚ ᱦᱚᱲ ᱜᱮᱵᱚᱱ ᱦᱮᱡ ᱟᱠᱟᱱᱟ, ᱟᱭᱳ ᱥᱟᱞᱟᱜ ᱞᱤᱧ ᱦᱮᱡ ᱟᱠᱟᱱᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱯᱩᱨᱟᱹ ᱱᱚᱛᱮ ᱦᱚᱸ ᱵᱩᱨᱩ ᱫᱤᱥᱚᱢ ᱞᱮᱠᱟ ᱜᱮ ᱵᱩᱡᱷᱟᱹᱜᱼᱟ᱾ ᱛᱚ ᱵᱩᱨᱩ ᱫᱚ ᱵᱟᱭ ᱵᱩᱨᱩᱣᱟ, ᱠᱷᱟᱹᱞᱤ ᱴᱟᱺᱰᱤ ᱫᱤᱥᱚᱢ ᱠᱟᱱ ᱜᱮᱭᱟ᱾ ᱛᱚ ᱱᱚᱛᱮ ᱵᱟᱹᱫᱽ ᱟᱲᱮ ᱠᱚᱨᱮ ᱫᱟᱨᱮ ᱠᱚ ᱢᱮᱱᱟᱜᱼᱟ ᱥᱮ, ᱚᱱᱟᱛᱮ ᱵᱩᱨᱩ ᱫᱤᱥᱚᱢ ᱞᱮᱠᱟ ᱜᱮ ᱵᱩᱡᱷᱟᱹᱜᱼᱟ᱾ ᱛᱚ ᱵᱩᱨᱩ ᱫᱚ ᱵᱟᱭ ᱵᱩᱨᱩᱣᱟ, ᱴᱟᱺᱰᱤ ᱫᱤᱥᱚᱢ ᱠᱟᱱ ᱜᱮᱭᱟ ᱱᱚᱣᱟ ᱦᱚᱸ᱾ ᱵᱟᱲᱜᱮ ᱠᱚᱨᱮ ᱫᱟᱨᱮ ᱠᱚ ᱢᱮᱱᱟᱜᱼᱟ, ᱡᱚᱛᱚ ᱞᱮᱠᱟᱱᱟᱜ ᱫᱟᱨᱮ᱾ ᱱᱚᱛᱮ ᱫᱚ ᱠᱷᱟᱹᱨᱟᱹᱭ ᱠᱟᱱᱟ ᱛᱟᱠᱚ ᱵᱟᱲᱜᱮ ᱥᱮᱱ ᱨᱮ᱾ ᱱᱚᱜᱼᱚᱭ ᱱᱚᱝᱠᱟ ᱢᱮᱱᱟᱜᱼᱟ᱾ ᱟᱨ ᱯᱩᱨᱩᱧ ᱞᱟᱹᱭᱮᱫᱼᱟ, ᱦᱳᱭ, ᱯᱩᱨᱩ ᱠᱚᱦᱚᱸ ᱢᱮᱱᱟᱜᱼᱟ ᱟᱨ ᱯᱩᱴᱩᱥ ᱠᱚ, ᱱᱤᱢ ᱫᱟᱨᱮ ᱠᱚ, ᱡᱚᱛᱚ ᱞᱮᱠᱟᱱᱟᱜ ᱫᱟᱨᱮ ᱢᱮᱱᱟᱜᱼᱟ᱾ ᱛᱚ ᱚᱱᱟ ᱛᱮᱜᱮ, ᱚᱱᱟ ᱞᱟᱹᱜᱤᱫ ᱵᱩᱨᱩ ᱫᱤᱥᱚᱢ ᱞᱮᱠᱟ ᱜᱮ ᱵᱩᱡᱷᱟᱹᱜᱼᱟ᱾ ᱛᱚ ᱵᱩᱨᱩ ᱠᱚᱫᱚ ᱥᱩᱨ ᱨᱮᱫᱚ ᱵᱟᱹᱱᱩᱜ ᱟᱹᱱᱤᱡ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱟᱨ ᱢᱟᱢᱚ ᱚᱲᱟᱜ ᱨᱮ ᱚᱠᱚᱭ ᱠᱚ ᱢᱮᱱᱟᱜ ᱠᱚᱣᱟ ᱱᱟᱦᱟᱜ, ᱧᱮᱯᱮᱞ ᱦᱚᱪᱚ ᱵᱚᱱᱟᱹᱧ ᱡᱚᱛᱚ ᱦᱚᱲ ᱥᱟᱞᱟᱜ, ᱛᱤᱱᱟᱹᱜ ᱦᱚᱲ ᱥᱟᱞᱟᱜ ᱱᱟᱦᱟᱜ ᱥᱚᱢᱵᱷᱚᱵᱚᱜ ᱠᱟᱱᱟ᱾ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱟᱨ ᱥᱮᱱ ᱞᱮᱱ ᱜᱤᱧ ᱚᱲᱟᱜ ᱥᱮᱱ, ᱟᱨ ᱱᱤᱛᱚᱝ ᱫᱚ ᱵᱟᱲᱜᱮ ᱥᱮᱱ ᱦᱮᱡ ᱞᱮᱱ ᱛᱟᱦᱮᱱ ᱞᱮ᱾ ᱟᱨ ᱱᱤᱢ ᱠᱚ ᱪᱮᱫ ᱞᱮᱠᱟ ᱯᱩᱨᱟᱹ ᱵᱟᱠᱚ ᱦᱟᱞᱟᱝ ᱵᱟᱲᱟᱭᱮᱫᱼᱟ᱾ ᱱᱮᱛᱟᱨ ᱢᱟ ᱱᱤᱢ ᱥᱩᱱᱩᱢ ᱠᱚᱦᱚᱸ ᱚᱱᱠᱟ ᱵᱟᱵᱚᱱ ᱚᱡᱚᱜᱟ, ᱚᱱᱟᱛᱮ ᱱᱚᱜᱼᱚ ᱱᱚᱝᱠᱟ ᱧᱩᱨ ᱦᱳᱭ ᱢᱮᱱᱟᱜ ᱜᱮᱭᱟ, ᱵᱟᱠᱷᱟᱱ ᱱᱚᱣᱟ ᱠᱚᱫᱚ ᱦᱩᱱᱟᱹᱝ ᱯᱩᱨᱟᱹ ᱦᱟᱞᱟᱝ ᱠᱷᱟᱱ ᱵᱚᱱ ᱦᱟᱞᱟᱝ, ᱦᱳᱭ, ᱥᱩᱱᱩᱢ ᱠᱷᱟᱱ ᱵᱚᱱ ᱦᱟᱞᱟᱝ ᱠᱮᱭᱟ ᱵᱚᱱ ᱦᱩᱱᱟᱹᱝ᱾ ᱫᱟᱨᱮ ᱨᱮᱦᱚᱸ ᱥᱚᱠᱛᱚ ᱜᱮ ᱢᱮᱱᱟᱜᱼᱟ᱾ ᱱᱤᱢ ᱥᱩᱱᱩᱢ ᱠᱚᱫᱚ, ᱱᱤᱢ ᱥᱩᱱᱩᱢ ᱫᱚ ᱨᱟᱱ ᱥᱩᱱᱩᱢ ᱠᱟᱱ ᱜᱮᱭᱟ᱾ ᱛᱚ ᱱᱮᱛᱟᱨ ᱢᱟ ᱥᱚ ᱵᱚᱱᱟ ᱥᱮ, ᱚᱱᱟᱛᱮ ᱵᱟᱵᱚᱱ ᱚᱡᱚᱜ ᱠᱟᱱᱟ, ᱵᱟᱠᱷᱟᱱ ᱱᱚᱣᱟ ᱠᱚᱫᱚ ᱟᱹᱰᱤ ᱨᱟᱱ ᱥᱩᱱᱩᱢ ᱠᱟᱱ ᱜᱮᱭᱟ᱾ ᱱᱚᱛᱮ ᱨᱮ ᱫᱩᱲᱩᱵ ᱟᱠᱟᱱᱟᱞᱮ ᱟᱨ ᱱᱩᱭ ᱫᱚ ᱱᱟᱦᱟᱜ ᱵᱩᱰᱤ ᱟᱭᱳ ᱛᱟᱵᱚᱱ᱾ ᱦᱳᱭ᱾ ᱟᱨ ᱱᱩᱭ ᱫᱚ ᱟᱭᱳ ᱠᱟᱱᱟᱭ, ᱱᱩᱭ ᱱᱟᱦᱟᱜ ᱯᱮ ᱧᱮᱞ ᱵᱟᱲᱟ ᱟᱠᱟᱫ ᱜᱮᱭᱟ ᱛᱟᱵᱚᱱ᱾ ᱟᱫᱚ ᱱᱚᱰᱮ ᱜᱮ ᱦᱮᱡ ᱟᱠᱟᱱᱟᱞᱮ ᱟᱭᱳᱣᱟᱜ ᱡᱟᱱᱟᱢ ᱚᱲᱟᱜ, ᱢᱟᱪᱮ ᱟᱢᱟᱜ ᱡᱟᱱᱟᱢ ᱚᱲᱟᱜ? ᱤᱧᱟᱹᱜ ᱡᱟᱱᱟᱢ ᱚᱲᱟᱜ᱾ ᱚᱠᱟ ᱨᱮ ᱛᱟᱢ ᱡᱟᱱᱟᱢ ᱚᱲᱟᱜ? ᱞᱟᱹᱭ ᱧᱚᱜ ᱢᱮ᱾ ᱠᱩᱞᱟᱹᱭ ᱵᱤᱨᱟᱹ᱾ ᱚᱠᱟ ᱠᱩᱞᱟᱹᱭ ᱵᱤᱨᱟᱹ? ᱞᱟᱴᱷᱮ ᱠᱩᱞᱟᱹᱭ ᱵᱤᱨᱟᱹ᱾ ᱞᱟᱴᱷᱮ ᱠᱩᱞᱟᱹᱭ ᱵᱤᱨᱟᱹ᱾ ᱟᱨ ᱵᱩᱰᱤ ᱟᱭᱳ ᱫᱚ? ᱟᱢᱟᱜ ᱡᱟᱱᱟᱢ ᱚᱲᱟᱜ ᱫᱚ ᱵᱩᱰᱤ ᱟᱭᱳ ᱚᱠᱟᱨᱮ? ᱵᱟᱹᱨᱩ ᱰᱟᱺᱜᱩᱣᱟᱹ᱾ ᱵᱟᱹᱨᱩ ᱰᱟᱺᱜᱩᱣᱟᱹ, ᱰᱟᱺᱜᱩᱣᱟᱹ ᱠᱩᱲᱤ᱾ ᱰᱟᱺᱜᱩᱣᱟᱹ ᱠᱩᱲᱤ᱾ ᱟᱞᱮ ᱠᱷᱚᱱ ᱦᱚᱸ ᱟᱹᱰᱤ ᱰᱟᱺᱜᱩᱣᱟᱹ ᱜᱮᱢ ᱧᱮᱞ ᱞᱮᱱ ᱫᱚ᱾ ᱟᱫᱚ ᱵᱟᱹᱨᱩ ᱰᱟᱺᱜᱩᱣᱟᱹ ᱜᱮ᱾ ᱵᱟᱹᱨᱩ ᱰᱟᱺᱜᱩᱣᱟᱹ, ᱰᱟᱺᱜᱩᱣᱟᱹ ᱠᱩᱲᱤ ᱫᱚ ᱰᱟᱺᱜᱩᱣᱟᱹ ᱵᱟᱠᱷᱟᱡ ᱫᱚ᱾ ᱟᱫᱚ ᱱᱚᱰᱮ ᱜᱮ ᱱᱟᱦᱟᱜ ᱦᱮᱡ ᱟᱠᱟᱱᱟᱞᱮ᱾ ᱟᱨ ᱵᱩᱰᱤ ᱟᱭᱳ, ᱞᱟᱹᱭ ᱧᱚᱜ ᱢᱮ ᱛᱚ, ᱟᱹᱰᱤ ᱫᱤᱱ ᱯᱚᱨᱮ ᱞᱮ ᱦᱤᱨᱤᱭᱮᱫ ᱢᱮᱭᱟ᱾ ᱦᱳᱭ, ᱟᱹᱰᱤ ᱫᱤᱱ ᱯᱚᱨᱮ ᱠᱚ ᱦᱤᱨᱤᱭᱤᱧ ᱠᱟᱱᱟ ᱤᱧ ᱫᱚ᱾ ᱩᱭᱦᱟᱹᱨ ᱵᱟᱲᱟ ᱧᱚᱜ ᱞᱮᱭᱟᱢ ᱪᱮ ᱵᱟᱝ ᱜᱮ? ᱩᱭᱦᱟᱹᱨᱮᱫ ᱯᱮ ᱜᱤᱭᱟᱹᱧ, ᱟᱫᱚ ᱩᱭᱦᱟᱹᱨ ᱠᱟᱛᱮ ᱦᱚᱸ ᱱᱤᱛᱚᱜ ᱢᱟ ᱫᱟᱲᱮ ᱵᱟᱹᱧ ᱥᱮᱱ ᱫᱟᱲᱮᱭᱟᱜ ᱠᱟᱱ ᱫᱚ᱾ ᱟᱨ ᱟᱞᱮ ᱦᱚᱸ ᱵᱟᱞᱮ ᱦᱤᱡᱩᱜ ᱠᱟᱱ ᱫᱚ ᱵᱟᱝ᱾ ᱦᱳᱭ᱾ ᱚᱱᱟ ᱠᱷᱟᱹᱛᱤᱨ ᱢᱮᱱ ᱟᱞᱮ ᱫᱮᱞᱟ ᱦᱤᱨᱤ ᱟᱹᱜᱩᱭᱮᱭᱟ ᱵᱚᱱ, ᱟᱹᱰᱤ ᱫᱤᱱ ᱯᱚᱨᱮ ᱦᱮᱡ ᱮᱱᱟᱞᱮ᱾ ᱦᱳᱭ, ᱱᱤᱛᱚᱝ ᱯᱮ ᱦᱤᱨᱤ ᱤᱫᱤᱧ ᱠᱟᱱ ᱫᱚ ᱨᱟᱹᱥᱠᱟᱹ ᱜᱤᱧ ᱵᱩᱡᱷᱟᱹᱣ ᱜᱚᱫᱟ᱾ ᱨᱟᱹᱥᱠᱟᱹ ᱜᱮᱢ ᱵᱩᱡᱷᱟᱹᱣᱮᱫᱼᱟ? ᱦᱳᱭ᱾ ᱟᱨ ᱱᱚᱝᱠᱟ ᱜᱮ ᱱᱟᱜ ᱦᱤᱡᱩᱜ ᱟᱞᱮ᱾ ᱢᱮᱱᱟᱹᱧ ᱫᱚ ᱵᱩᱰᱷᱤ ᱟᱭᱳ ᱦᱤᱨᱤᱧ ᱠᱟᱱᱟ ᱯᱮ ᱢᱮᱱ᱾ ᱟᱨ ᱞᱟᱹᱭ ᱧᱚᱜ ᱢᱮ ᱛᱟᱞᱟᱝ᱾ ᱥᱮᱫᱟᱭ ᱰᱟᱺᱜᱩᱣᱟᱹ ᱠᱟᱛᱷᱟ, ᱰᱟᱺᱜᱩᱣᱟᱹ ᱠᱟᱛᱷᱟ ᱠᱚ ᱦᱤᱲᱤᱧ ᱵᱟᱹᱨᱩ ᱰᱟᱺᱜᱩᱣᱟᱹ, ᱰᱟᱺᱜᱩᱣᱟᱹ ᱠᱩᱲᱤ᱾ ᱦᱳᱭ, ᱤᱧ ᱫᱚ ᱵᱟᱹᱨᱩ ᱰᱟᱺᱜᱩᱣᱟᱹ ᱨᱤᱱᱤᱡ ᱰᱟᱺᱜᱩᱣᱟᱹ ᱠᱩᱲᱤ ᱠᱟᱹᱱᱟᱹᱧ᱾ ᱟᱨ ᱵᱩᱰᱷᱤ ᱟᱭᱳ ᱫᱚ ᱥᱚᱠᱛᱚ ᱱᱮᱛᱟᱨ ᱦᱚᱸ ᱪᱟᱥ ᱵᱟᱲᱟᱭ ᱜᱮᱭᱟ ᱮᱱᱛᱮ᱾ ᱠᱚᱪᱟ ᱵᱟᱲᱜᱮ ᱠᱟᱱ ᱪᱮ? ᱠᱚᱪᱟ ᱵᱟᱲᱜᱮ ᱜᱮ ᱪᱮ? ᱠᱚᱪᱟ ᱵᱟᱲᱜᱮ ᱵᱟᱹᱧ ᱫᱟᱲᱮ ᱠᱟᱱᱟ, ᱱᱤᱛᱚᱝ ᱫᱚ ᱵᱟᱹᱧ ᱪᱟᱥᱮᱜᱼᱟ᱾ ᱮᱱ ᱨᱮᱦᱚᱸ ᱟᱹᱰᱤ ᱜᱟᱱᱮᱢ ᱪᱟᱥ ᱟᱠᱟᱫ, ᱚᱱᱛᱮ ᱧᱮᱞ ᱵᱟᱲᱟ ᱟᱹᱜᱩ ᱠᱮᱫ᱾ ᱛᱚ ᱧᱮᱞ ᱦᱚᱪᱚ ᱵᱚᱱᱟᱹᱧ ᱦᱟᱸᱜ ᱵᱩᱰᱷᱤ ᱟᱭᱳ ᱪᱮᱫ ᱠᱚᱭ ᱪᱟᱥ ᱵᱟᱲᱟ ᱟᱠᱟᱫᱼᱟᱭ᱾ ᱟᱡ ᱫᱚ ᱟᱹᱰᱤ ᱜᱟᱱ ᱮᱢᱟᱱ ᱛᱮᱭᱟᱜ ᱡᱷᱟᱴᱟ ᱟᱠᱟᱫᱼᱟᱭ, ᱠᱩᱸᱫᱽᱨᱤ ᱠᱚ ᱟᱨᱦᱚᱸ ᱦᱳᱭ, ᱤᱱᱟᱹ ᱞᱟᱜᱟ ᱵᱟᱲᱟ ᱠᱚᱜᱮ ᱱᱟᱦᱟᱜ ᱟᱵᱚ ᱫᱚ᱾ ᱚᱱᱟ ᱠᱚ ᱛᱚ ᱫᱟᱜ ᱠᱚᱭ ᱫᱩᱞᱟᱜᱼᱟᱭ ᱵᱟᱝ ᱟᱨ ᱦᱮᱲᱦᱮᱫᱟᱭ᱾ ᱟᱞᱮ ᱞᱮ ᱦᱮᱡ ᱮᱱᱟ, ᱦᱮᱡ ᱠᱟᱛᱮ ᱚᱲᱟᱜ ᱨᱮ ᱵᱟᱞᱮ ᱧᱟᱢ ᱞᱮᱫᱟ, ᱛᱚ ᱵᱟᱲᱜᱮ ᱥᱮᱱ ᱨᱮᱜᱮ ᱛᱟᱦᱮᱸ ᱠᱟᱱᱟ᱾ ᱱᱤᱢ ᱦᱟᱞᱟᱝ ᱪᱟᱞᱟᱣ ᱞᱮᱱ ᱪᱮ? ᱱᱤᱢ ᱠᱚᱭ ᱦᱟᱞᱟᱝ ᱵᱟᱲᱟᱭᱟᱭ ᱟᱨ ᱵᱟᱲᱜᱮ ᱠᱚᱨᱮ ᱜᱮ ᱟᱡ ᱫᱚ ᱠᱟᱹᱢᱤ ᱵᱟᱲᱟᱭᱟᱭ᱾ ᱚᱲᱟᱜ ᱠᱚᱨᱮ ᱫᱚ ᱵᱟᱢ ᱦᱳᱭ, ᱚᱲᱟᱜ ᱠᱚᱨᱮ ᱫᱚ ᱪᱮᱫ ᱮᱢ ᱠᱟᱹᱢᱤᱭᱟ? ᱮᱱᱛᱮ ᱠᱚᱨᱮ ᱫᱟᱬᱟ ᱵᱟᱲᱟᱭ, ᱫᱩᱲᱩᱵ ᱵᱟᱲᱟᱭ᱾ ᱵᱟᱲᱟ ᱠᱚᱜ ᱦᱩᱱᱟᱹᱝ ᱚᱲᱟᱜ ᱠᱚᱨᱮ᱾ ᱚᱲᱟᱜ ᱨᱮᱜᱮ ᱠᱚᱧ ᱫᱩᱲᱩᱵᱼᱟ᱾ ᱥᱤᱛᱩᱝ ᱠᱷᱟᱱ ᱫᱚ ᱱᱚᱰᱮ ᱜᱤᱧ ᱛᱟᱦᱮᱱᱟ᱾ ᱚ, ᱥᱤᱛᱩᱝ ᱠᱚᱨᱮ ᱫᱚ ᱡᱟᱹᱥᱛᱤ ᱟᱞᱚᱢ ᱫᱟᱬᱟᱱᱟ, ᱦᱳᱭ? ᱱᱚᱰᱮ ᱜᱤᱧ ᱛᱟᱦᱮᱱᱟ, ᱦᱟᱱᱛᱮ ᱠᱚᱫᱚ ᱵᱟᱹᱧ ᱪᱟᱞᱟᱜᱼᱟ᱾ ᱱᱚᱰᱮ ᱜᱮ᱾ ᱤᱫᱤ ᱛᱟᱨᱟ ᱢᱮᱭᱟᱞᱮ᱾ ᱦᱮᱸ? ᱵᱟᱝᱟ, ᱤᱭᱟᱹ ᱵᱚᱱ ᱱᱚᱰᱮ ᱚᱲᱟᱜ ᱠᱚᱧ ᱦᱚᱨᱦᱚ ᱵᱟᱲᱟᱭᱟ᱾ ᱵᱟᱝ, ᱤᱭᱟᱹ ᱜᱮ ᱪᱮᱞᱮ ᱛᱟᱦᱮᱸᱭᱟᱭ ᱱᱟ᱾ ᱵᱟᱝᱟ, ᱪᱟᱞᱟᱣ ᱫᱩᱧ ᱢᱮᱱ ᱞᱮᱫ ᱜᱮᱭᱟ᱾ ᱵᱟᱯᱮ ᱦᱤᱡᱩᱜ ᱠᱷᱟᱱ ᱦᱩᱱᱟᱹᱝ ᱜᱟᱯᱟ ᱢᱮᱭᱟᱝ ᱦᱩᱱᱟᱹᱝ᱾ ᱱᱚᱰᱮ ᱫᱚ ᱵᱟᱝ, ᱵᱟᱡᱟᱨ ᱞᱮ ᱤᱫᱤ ᱢᱮᱭᱟ᱾ ᱵᱟᱡᱟᱨ ᱥᱮᱱ ᱞᱮ ᱤᱫᱤ ᱢᱮᱭᱟ? ᱵᱟᱡᱟᱨ ᱯᱟᱨᱟᱫᱮᱵ? ᱥᱮᱱ ᱢᱟ, ᱯᱟᱨᱟᱫᱮᱵ ᱫᱚ ᱵᱟᱝ, ᱵᱟᱡᱟᱨ ᱢᱟ᱾ ᱧᱮᱞ ᱟᱹᱜᱩᱭᱟᱢ, ᱫᱚᱨᱭᱟ ᱨᱮᱢ ᱩᱢ ᱧᱚᱜᱚᱜᱼᱟ᱾ ᱩᱢ ᱵᱟᱲᱟ ᱠᱟᱱᱟᱢ ᱥᱮ ᱵᱟᱝ ᱩᱱᱫᱤᱱ? ᱩᱱᱫᱤᱱ ᱠᱚ ᱫᱚᱨᱭᱟ ᱠᱚᱢᱟ, ᱤᱧ ᱢᱟ ᱚᱠᱟ ᱫᱚᱨᱭᱟ ᱦᱚᱸ ᱵᱟᱹᱧ ᱥᱮᱱ ᱟᱠᱟᱱ᱾ ᱦᱳᱭ ᱛᱚ, ᱱᱮᱛᱟᱨ ᱞᱮ ᱤᱫᱤ ᱢᱮᱭᱟ ᱟᱨ ᱩᱢ ᱟᱹᱜᱩ ᱢᱮᱭᱟᱞᱮ, ᱩᱢ ᱦᱚᱪᱚ ᱢᱮᱭᱟᱞᱮ ᱟᱨ ᱟᱹᱜᱩ ᱦᱚᱴᱚ ᱠᱟᱢᱟᱞᱮ, ᱦᱮᱸ? ᱪᱮᱫ ᱮᱢ ᱢᱮᱱᱟ? ᱨᱮᱵᱮᱱ ᱢᱮ, ᱦᱳᱭ ᱢᱮᱱ ᱢᱮ᱾ ᱦᱮᱸ, ᱢᱟᱫᱟᱜ ᱟᱢ? ᱵᱟᱝ, ᱢᱟᱫᱟᱜ ᱟᱹᱧ, ᱫᱚᱨᱭᱟ ᱠᱚ ᱟᱵᱚ ᱨᱟᱱ ᱠᱚ ᱱᱮᱛᱟᱨ ᱫᱚ ᱜᱩᱴᱠᱟᱹ ᱨᱟᱱ ᱪᱮ ᱪᱮᱫ? ᱥᱮᱫᱟᱭ ᱫᱚ ᱪᱮᱫ ᱨᱟᱱ ᱠᱚᱯᱮ ᱡᱚᱢ ᱵᱟᱲᱟᱭ ᱛᱟᱦᱮᱱᱚᱜ? ᱥᱮᱫᱟᱭ ᱢᱟ ᱪᱮᱫ ᱠᱚ ᱵᱟᱝᱟ, ᱚᱱᱮ ᱫᱮᱥᱤ ᱨᱟᱱ ᱠᱚᱜᱮ, ᱨᱮᱦᱮᱫ ᱨᱟᱱ ᱠᱚ᱾ ᱨᱮᱦᱮᱫ ᱥᱮᱛᱮᱫ ᱨᱟᱱ ᱠᱚᱜᱮ ᱵᱟᱝ? ᱱᱮᱛᱟᱨ ᱜᱮᱥᱮ ᱰᱟᱠᱛᱚᱨ ᱨᱟᱱ ᱚᱰᱚᱠ ᱮᱱᱟ᱾ ᱰᱟᱠᱛᱚᱨ ᱨᱟᱱ ᱱᱮᱛᱟᱨ ᱫᱚ᱾ ᱚᱱᱟ ᱠᱚ ᱡᱚᱢ ᱵᱤᱰᱟᱹᱣ ᱢᱮ, ᱤᱫᱤ ᱢᱮᱭᱟᱞᱮ, ᱤᱱᱟᱹ ᱫᱚ ᱢᱟᱫᱟ ᱠᱚ ᱧᱟᱢ ᱢᱮᱭᱟ ᱟᱨ ᱚᱱᱟ ᱰᱟᱠᱛᱚᱨ ᱨᱟᱱ ᱠᱚ ᱡᱚᱢ ᱵᱤᱰᱟᱹᱣ ᱢᱮ᱾ ᱦᱳᱭ᱾ ᱱᱚᱰᱮ ᱚᱲᱟᱜ ᱠᱚᱧ ᱦᱚᱨᱦᱚ ᱵᱟᱲᱟᱭᱮᱫᱼᱟ, ᱤᱱᱟᱹᱜᱮ᱾ ᱤᱱᱠᱟᱹ ᱨᱮᱦᱚᱸᱢ ᱦᱚᱨᱦᱚ ᱵᱟᱲᱟ ᱟᱠᱟᱫ ᱞᱮᱭᱟ ᱚᱲᱟᱜ ᱠᱚ᱾ ᱦᱳᱭ, ᱤᱱᱠᱟᱹ᱾ ᱦᱮᱡ ᱜᱚᱫᱚᱜ ᱠᱟᱱᱟᱞᱮ ᱟᱨ ᱞᱟᱸᱫᱟ ᱫᱟᱨᱟᱢ ᱜᱚᱫ ᱟᱞᱮ ᱠᱟᱱᱟ ᱵᱟᱝ? ᱦᱳᱭ, ᱟᱫᱚ ᱵᱟᱝᱟ, ᱠᱟᱛᱷᱟ ᱚᱲᱟᱜ ᱨᱮ ᱛᱟᱦᱮᱱ ᱠᱷᱟᱱ ᱡᱟᱦᱟᱸ ᱨᱮᱱ ᱠᱚ ᱦᱤᱡᱩᱜᱼᱟ, ᱢᱮᱱᱟᱠᱚ, "ᱩᱱᱤ ᱟᱭᱳ ᱫᱚ ᱢᱮᱱᱟᱭ ᱜᱮᱭᱟ᱾" ᱜᱟᱹᱰᱤ ᱠᱚ, ᱱᱤᱛᱚᱝ ᱫᱚ ᱥᱤᱭᱳᱜ ᱠᱚ ᱮᱦᱚᱵ ᱮᱱᱟ ᱜᱟᱹᱰᱤ᱾ ᱩᱛᱤ ᱥᱩᱛᱤ ᱫᱤᱱ ᱠᱚ ᱥᱤᱭᱮᱜᱼᱟ ᱱᱚᱰᱮ ᱫᱚ᱾ ᱛᱚ, ᱱᱚᱜᱼᱚ ᱱᱚᱝᱠᱟ ᱛᱟᱵᱚᱱ ᱢᱟᱢᱚ ᱚᱲᱟᱜ ᱟᱨ ᱱᱤᱛᱚᱝ ᱵᱩᱰᱤ ᱟᱭᱳ ᱛᱟᱵᱚᱱ ᱦᱩᱰᱤᱧ ᱦᱩᱰᱤᱧ᱾ ᱦᱩᱰᱤᱧ ᱦᱩᱰᱤᱧ, ᱦᱩᱰᱤᱧ ᱞᱮᱴᱠᱟ ᱠᱟᱱᱟᱭ ᱱᱩᱭ ᱫᱚ᱾ ᱞᱮᱴᱠᱟ ᱜᱮ᱾ ᱦᱚᱯᱚᱱ ᱦᱚᱯᱚᱱ᱾ ᱦᱚᱯᱚᱱ ᱦᱚᱯᱚᱱ ᱜᱮᱭᱟᱭ᱾ ᱢᱟᱹᱢᱤ ᱱᱟᱦᱟᱜ ᱟᱨ ᱩᱱᱤ ᱤᱥᱤᱱ ᱵᱟᱲᱟᱭ ᱪᱷᱩᱴᱟᱹᱣ ᱠᱟᱱᱟᱭ᱾ ᱦᱳᱭ᱾ ᱡᱚᱢ ᱵᱟᱲᱟᱭᱟᱵᱚᱱ᱾ ᱦᱳᱭ᱾ ᱟᱨ ᱛᱮᱦᱮᱧ ᱫᱚ ᱦᱩᱭᱩᱜ ᱠᱟᱱᱟ, ᱦᱳᱭ, ᱦᱚᱞᱟ ᱛᱟᱦᱮᱱᱚᱜ 30 ᱛᱟᱹᱨᱤᱠᱷ ᱛᱟᱦᱮᱸ ᱠᱟᱱᱟ᱾ ᱦᱳᱭ᱾ ᱦᱩᱞ ᱢᱟᱦᱟ᱾ ᱦᱩᱞ ᱢᱟᱦᱟ᱾ ᱵᱟᱢ ᱪᱟᱞᱟᱣ ᱞᱮᱱᱟ ᱪᱮ? ᱛᱮᱦᱮᱧ ᱫᱚ ᱵᱟᱝᱟ, ᱵᱟᱹᱧ ᱛᱮᱦᱮᱧ ᱫᱚ ᱵᱟᱥᱠᱮ ᱜᱚᱫ ᱟᱠᱟᱱᱟ᱾ ᱦᱳᱭ᱾ ᱦᱩᱞ ᱢᱟᱦᱟ᱾ ᱦᱩᱞ ᱢᱟᱦᱟ ᱦᱚᱞᱟ ᱢᱟ ᱵᱟᱞᱮ ᱦᱮᱡ ᱫᱟᱲᱮᱭᱟᱫᱼᱟ, ᱵᱟᱵᱚᱱ ᱥᱮᱴᱮᱨ ᱫᱟᱲᱮᱭᱟᱫᱼᱟ, ᱜᱟᱹᱰᱤ ᱵᱟᱝ ᱧᱟᱢ ᱞᱮᱱᱛᱮ᱾ ᱛᱚ ᱛᱮᱦᱮᱧ ᱫᱚ ᱚᱱᱟ ᱠᱷᱟᱹᱛᱤᱨ ᱛᱮ ᱵᱟᱥᱠᱮ ᱵᱟᱥᱠᱮ ᱦᱮᱡ ᱦᱩᱭ ᱟᱠᱟᱱᱟ᱾ ᱛᱮᱦᱮᱧ ᱦᱚᱸ ᱵᱮᱥ ᱜᱮ ᱡᱟᱸᱠ ᱫᱚᱠᱚ ᱡᱟᱸᱠ ᱜᱮᱭᱟ ᱠᱚ ᱞᱟᱹᱭᱟ ᱮᱱᱛᱮ᱾ ᱟᱨ ᱛᱮᱦᱮᱧ ᱦᱟᱸᱜ ᱞᱮ ᱪᱟᱞᱟᱜ ᱞᱟᱹᱜᱤᱫ ᱦᱟᱸᱜ, ᱢᱟᱹᱢᱤ ᱛᱤᱠᱤᱱ ᱤᱥᱤᱱ ᱵᱟᱲᱟ ᱦᱩᱭ ᱠᱮᱜᱼᱟ ᱠᱤᱱ ᱟᱨ ᱡᱚᱢᱟᱞᱮ ᱟᱨ ᱥᱟᱯᱲᱟᱣ ᱵᱟᱲᱟ ᱠᱟᱛᱮᱱ ᱥᱮᱱᱚᱜᱼᱟ ᱪᱮ᱾ ᱦᱳᱭ᱾ ᱵᱟᱲᱜᱮ ᱥᱮᱱ ᱫᱚ ᱱᱚᱜᱼᱚ ᱱᱚᱝᱠᱟ ᱢᱮᱱᱟᱜᱼᱟ᱾ ᱛᱚ ᱡᱚᱛᱚ ᱦᱚᱲᱟᱜ ᱵᱟᱲᱜᱮ ᱨᱮ ᱢᱟᱫ ᱫᱟᱨᱮ ᱢᱮᱱᱟᱜᱼᱟ᱾ ᱱᱩᱠᱤᱱ ᱢᱟᱢᱚ ᱛᱟᱠᱚ ᱨᱤᱱ ᱰᱟᱹᱝᱨᱤ ᱵᱟᱨᱭᱟ ᱞᱟᱹᱴᱩ ᱞᱟᱹᱴᱩ᱾ ᱱᱮᱛᱟᱨ ᱫᱚ ᱰᱟᱹᱝᱨᱤ ᱠᱚ ᱡᱟᱹᱥᱛᱤ ᱵᱟᱠᱚ ᱫᱚᱦᱚᱭᱮᱫ ᱠᱚᱣᱟ, ᱮᱱᱨᱮᱦᱚᱸ ᱢᱟᱢᱚ ᱛᱟᱠᱚ ᱫᱚ ᱫᱚᱦᱚ ᱟᱠᱟᱫ ᱠᱤᱱ ᱜᱮᱭᱟ ᱠᱚ᱾ ᱟᱨ ᱚᱱᱮ ᱚᱱᱛᱮ ᱨᱮ ᱚᱠᱚᱭ ᱠᱚᱨᱮᱱ ᱪᱚ ᱢᱮᱱᱟᱜ ᱠᱚᱣᱟ᱾ ᱯᱨᱟᱭ ᱱᱚᱰᱮ ᱫᱚ ᱢᱮᱱᱟᱜ ᱧᱚᱜ ᱠᱚᱜᱮᱭᱟ ᱰᱟᱹᱝᱨᱤ ᱠᱚ᱾ ᱟᱨ ᱱᱚᱜᱼᱚᱭ ᱱᱚᱰᱮ ᱵᱩᱰᱤ ᱟᱭᱳᱣᱟᱜ ᱠᱚᱪᱟ ᱵᱟᱲᱜᱮ ᱛᱟᱭ᱾ ᱠᱩᱸᱫᱽᱨᱤ ᱠᱚ ᱡᱷᱟᱴᱟ ᱟᱠᱟᱫᱼᱟᱭ ᱟᱨ ᱦᱟᱱᱛᱮ ᱯᱩᱨᱟᱹᱭ ᱠᱚ ᱱᱟᱹᱲᱤ ᱟᱠᱟᱫᱼᱟᱭ᱾ ᱢᱮᱱᱟᱜᱼᱟ ᱦᱟᱱᱛᱮ ᱢᱟᱹᱨᱤᱪ ᱫᱟᱨᱮ ᱠᱚ, ᱟᱲᱟᱜ ᱫᱟᱨᱮ ᱠᱚ ᱢᱮᱱᱟᱜᱼᱟ ᱦᱟᱱᱛᱮ ᱵᱷᱤᱛᱤᱨ ᱥᱮᱱ ᱨᱮ᱾ ᱟᱨ ᱡᱟᱰᱟ ᱫᱚ ᱵᱟᱹᱱᱩᱜ ᱟᱹᱱᱤᱡ᱾ ᱟᱨ ᱦᱟᱱᱛᱮ ᱨᱮ ᱢᱮᱱᱟᱜᱼᱟ, ᱦᱟᱱᱛᱮ ᱨᱮ, ᱚᱱᱛᱮ ᱫᱚ ᱵᱟᱵᱚᱱ ᱪᱟᱞᱟᱜᱼᱟ, ᱟᱹᱰᱤ ᱥᱟᱺᱜᱤᱧ ᱜᱮᱭᱟ᱾ ᱱᱚᱛᱮ ᱨᱮ ᱵᱟᱹᱨᱩ ᱰᱟᱺᱜᱩᱣᱟᱹ ᱰᱟᱺᱜᱩᱣᱟᱹ ᱠᱩᱲᱤ ᱛᱟᱵᱚᱱ ᱡᱚᱜ ᱵᱟᱲᱟᱭ ᱪᱷᱩᱴᱟᱹᱣ ᱮᱱᱟ, ᱩᱱᱤ ᱵᱩᱰᱤ ᱟᱭᱳ᱾ ᱟᱞᱮ ᱠᱚᱞᱮ ᱦᱮᱡ ᱟᱠᱟᱱ ᱨᱮᱦᱚᱸ ᱟᱢ ᱜᱮᱢ ᱡᱚᱡᱚᱜ ᱠᱟᱱ ᱫᱚ᱾ ᱟᱫᱚ ᱵᱟᱞᱮ ᱪᱷᱩᱴᱟᱹᱜ ᱠᱟᱱ ᱫᱚ ᱵᱟ, ᱵᱟ ᱵᱟᱰᱟᱭᱟ᱾ ᱟᱫᱚ ᱟᱯᱮ ᱫᱚ ᱯᱮᱲᱟ ᱠᱟᱱᱟ ᱯᱮ, ᱱᱤᱛᱚᱜ ᱯᱮᱲᱟ ᱞᱮ ᱡᱚᱜ ᱦᱚᱪᱚ ᱯᱮ ᱠᱷᱟᱱ᱾ ᱟᱡ ᱜᱮ ᱡᱚᱜ ᱵᱟᱲᱟᱭᱟ, ᱡᱚᱜ ᱵᱟᱲᱟ ᱫᱚ ᱱᱟᱦᱟᱜ ᱱᱚᱣᱟ ᱫᱚ, ᱱᱚᱣᱟ ᱪᱟᱹᱠᱨᱤ ᱫᱚ ᱚᱠᱚᱭ ᱦᱚᱸ ᱵᱟᱭ ᱮᱢᱟ ᱠᱚᱣᱟ ᱵᱟ᱾ ᱱᱚᱣᱟ ᱫᱚ ᱟᱡᱟᱜ ᱠᱟᱹᱢᱤ ᱠᱟᱱᱟ, ᱡᱚᱜ ᱥᱟᱯᱷᱟᱭᱟ, ᱚᱱᱠᱟ ᱛᱮ ᱱᱚᱛᱮ ᱫᱚᱭ ᱡᱚᱜ ᱜᱚᱫ ᱟᱠᱟᱜᱼᱟᱭ᱾ ᱱᱚᱛᱮ ᱱᱟᱦᱟᱜ ᱡᱚᱜ ᱤᱫᱤ ᱞᱟᱹᱜᱤᱫᱚᱜ᱾ ᱢᱟᱹᱢᱤ ᱫᱚ ᱱᱚᱛᱮ ᱨᱮ ᱪᱷᱩᱴᱟᱹᱣ ᱟᱠᱟᱱᱟᱭ᱾ ᱤᱥᱤᱱ ᱠᱮᱜᱼᱟ ᱵᱤᱱ ᱪᱮ ᱢᱟᱹᱢᱤ? ᱪᱮᱫ ᱫᱷᱚᱱᱤᱭᱟᱹ ᱠᱟᱱᱟ ᱪᱮ? ᱪᱮᱫ ᱫᱷᱚᱱᱤᱭᱟᱹ ᱠᱟᱱᱟ ᱢᱟᱹᱢᱤ ᱚᱱᱟ? ᱱᱚᱣᱟ ᱪᱟᱭᱱᱟ ᱫᱷᱚᱱᱤᱭᱟᱹ ᱠᱚ ᱢᱮᱱ, ᱪᱮᱫ ᱫᱷᱚᱱᱤᱭᱟᱹ ᱠᱚ ᱢᱮᱱ? ᱪᱟᱭᱱᱟ ᱫᱷᱚᱱᱤᱭᱟᱹ᱾ ᱟᱬᱜᱟᱛ ᱨᱮ ᱤᱥᱤᱱᱟᱜ ᱞᱮᱭᱟ᱾ ᱢᱟᱢᱚ ᱚᱲᱟᱜ ᱨᱮᱫᱚ ᱦᱟᱨᱟ ᱠᱚᱜ ᱫᱚ ᱵᱩᱱᱩᱢ ᱞᱮᱠᱟ ᱵᱟᱪᱮ ᱢᱟᱹᱢᱤ? ᱦᱳᱭ, ᱢᱟᱢᱚ ᱚᱲᱟᱜ ᱨᱮᱫᱚ᱾ ᱦᱳᱭ, ᱛᱚ ᱱᱚᱜᱼᱚᱭ ᱡᱤᱞ ᱩᱛᱩ ᱛᱮᱦᱮᱧ ᱫᱚ ᱟᱬᱜᱟᱛ ᱨᱮ᱾ ᱟᱨ ᱡᱚᱢ ᱵᱟᱲᱟ ᱠᱟᱛᱮᱱ ᱥᱮᱱᱚᱜ ᱟᱵᱚᱱ ᱯᱟᱛᱟ ᱧᱮᱞ ᱵᱟ᱾ ᱡᱚᱢ ᱵᱟᱲᱟ ᱠᱟᱛᱮ ᱛᱮᱦᱮᱧ ᱫᱚ᱾ ᱟᱨ ᱢᱟᱢᱚ ᱫᱚ ᱱᱤᱛᱚᱝ ᱜᱮ ᱦᱤᱡᱩᱜ ᱠᱟᱱᱟᱭ ᱛᱮ, ᱩᱢᱩᱜ ᱠᱤᱱ ᱪᱟᱞᱟᱣ ᱞᱮᱱ ᱛᱟᱦᱮᱱᱚᱜ᱾ ᱟᱨ ᱢᱟᱢᱚ ᱚᱲᱟᱜ ᱫᱚ ᱛᱟᱵᱚᱱ ᱱᱚᱜᱼᱚᱭ ᱠᱟᱛᱮ᱾ ᱨᱟᱹᱯᱩᱫ ᱵᱟᱭ ᱨᱟᱹᱯᱩᱫᱼᱟ ᱢᱟᱹᱢᱤ᱾ ᱱᱚᱛᱮ ᱵᱟᱝᱜᱮ ᱵᱟᱭ ᱨᱮᱸᱜᱮᱡᱟ᱾ ᱛᱮ ᱢᱟᱢᱚ ᱛᱮᱠᱚ ᱫᱚ ᱯᱮ ᱦᱚᱲᱚᱜ ᱟᱠᱚ, ᱟᱨ ᱱᱚᱰᱮ ᱫᱚ ᱵᱟᱨ ᱦᱚᱲ ᱢᱟᱢᱚ ᱛᱟᱹᱠᱤᱱ ᱢᱮᱱᱟᱜ ᱠᱤᱱᱟ ᱱᱟᱦᱟᱜ᱾ ᱢᱟᱨᱟᱝᱤᱡ ᱢᱟᱢᱚ ᱚᱱᱟ ᱚᱱᱛᱮ, ᱟᱨ ᱱᱚᱰᱮ ᱛᱟᱞᱟᱭᱤᱡ ᱢᱟᱢᱚ ᱟᱨ ᱦᱩᱰᱤᱧᱤᱡ ᱢᱟᱢᱚ ᱫᱚ ᱚᱱᱟ ᱯᱟᱥᱴᱟ ᱨᱮ ᱢᱮᱱᱟᱭᱟ, ᱢᱩᱱᱜᱟᱹ ᱫᱟᱨᱮ ᱯᱟᱥᱴᱟ ᱨᱮ᱾ ᱟᱨ ᱟᱭᱳ ᱛᱟᱹᱠᱤᱱ ᱫᱚ ᱱᱚᱛᱮ ᱨᱮᱠᱤᱱ ᱫᱩᱲᱩᱵ ᱟᱠᱟᱱᱟ᱾ ᱟᱨ ᱱᱤᱛᱚᱝ ᱫᱚ ᱱᱚᱜᱼᱚᱭ ᱥᱟᱯᱲᱟᱣ ᱵᱟᱲᱟᱭᱮᱱᱟᱞᱮ᱾ ᱥᱟᱯᱲᱟᱣ ᱫᱚ ᱛᱟᱵᱚᱱ ᱤᱧ ᱫᱚ ᱢᱟᱲᱟᱝ ᱨᱤᱧ ᱥᱟᱯᱲᱟᱣ ᱴᱷᱤᱠ ᱟᱠᱟᱱᱟ᱾ ᱟᱨ ᱱᱚᱛᱮ ᱨᱮ ᱦᱮᱡ ᱧᱚᱜᱚᱜ ᱢᱮ ᱫᱮᱞᱟ᱾ ᱱᱚᱛᱮ ᱧᱚᱜᱚᱜ ᱢᱮ᱾ ᱮᱭ, ᱱᱩᱭ ᱫᱚ ᱤᱨᱤᱞ ᱠᱩᱲᱤ ᱠᱟᱱᱟ ᱛᱤᱧ᱾ ᱛᱚ ᱚᱠᱟ ᱛᱮᱵᱚᱱ ᱥᱮᱱᱚᱜ ᱠᱟᱱᱟ ᱞᱟᱹᱭ ᱧᱚᱜ ᱢᱮ᱾ ᱯᱟᱛᱟ ᱧᱮᱞ᱾ ᱚᱠᱟᱨᱮ? ᱜᱩᱲᱫᱟ᱾ ᱜᱩᱲᱫᱟ᱾ ᱛᱚ ᱱᱤᱛᱚᱝ ᱫᱚ ᱥᱟᱯᱲᱟᱣ ᱴᱷᱤᱠ ᱟᱠᱟᱱᱟᱞᱮ ᱟᱨ ᱜᱩᱲᱫᱟ ᱯᱟᱛᱟ ᱧᱮᱞ ᱞᱮ ᱪᱟᱞᱟᱜ ᱠᱟᱱᱟ᱾ ᱦᱚᱞᱟ ᱱᱟᱦᱟᱜ ᱦᱩᱞ ᱢᱟᱦᱟ ᱛᱟᱦᱮᱸ ᱠᱟᱱ ᱫᱚ, ᱛᱚ ᱛᱮᱦᱮᱧ ᱠᱤᱪᱷᱩ ᱜᱟᱱ ᱯᱨᱳᱜᱨᱟᱢ ᱠᱚ ᱢᱮᱱᱟᱜᱼᱟ᱾ ᱪᱮᱫ ᱠᱚ ᱢᱮᱱᱟᱜᱼᱟ ᱛᱮᱦᱮᱧ? ᱛᱚ ᱱᱤᱛᱚᱝ ᱫᱚ ᱯᱩᱨᱟᱹ ᱞᱚᱜᱚᱱ ᱩᱛᱟᱹᱨ ᱟᱠᱟᱱᱟᱞᱮ ᱟᱨ ᱚᱰᱚᱠ ᱩᱛᱟᱹᱨ ᱮᱱᱟᱞᱮ᱾ ᱟᱨ ᱱᱚᱛᱮ ᱨᱮ ᱢᱟᱹᱢᱤ ᱢᱮᱱᱟᱭᱟ, ᱥᱟᱯᱲᱟᱣ ᱴᱷᱤᱠ ᱟᱠᱟᱱᱟ ᱢᱟᱹᱢᱤ ᱦᱚᱸ᱾ ᱟᱨ ᱵᱟᱹᱜᱤᱭᱟᱫ ᱵᱚᱱᱟ ᱪᱮ ᱠᱚ? ᱪᱟᱞᱟᱣ ᱜᱚᱫ ᱱᱟ ᱠᱚ᱾ ᱛᱚ ᱴᱷᱤᱠ ᱜᱮᱭᱟ, ᱟᱨ ᱱᱤᱛᱚᱝ ᱫᱚ ᱚᱰᱚᱠ ᱩᱛᱟᱹᱨᱚᱜ ᱠᱟᱱᱟᱞᱮ ᱟᱨ ᱫᱟᱜ ᱦᱚᱸ ᱱᱟᱦᱟᱜ ᱦᱤᱡᱩᱜ ᱞᱟᱹᱜᱤᱫᱚᱜ᱾ ᱦᱳᱭ, ᱢᱟ ᱥᱟᱯᱲᱟᱜ ᱯᱮ᱾ ᱧᱩᱨ ᱵᱟᱲᱟᱭᱮᱫᱼᱟᱭ, ᱥᱮᱱ ᱩᱛᱟᱹᱨᱚᱜᱼᱟ ᱵᱚᱱ᱾ ᱛᱚ ᱫᱮᱞᱟ ᱛᱟᱲᱟᱢ ᱛᱮᱜᱮ ᱵᱚᱱ ᱥᱮᱱᱚᱜᱼᱟ ᱪᱮ? ᱫᱮᱞᱟ, ᱚᱰᱚᱠᱚᱜ ᱢᱮ, ᱚᱰᱚᱠᱚᱜ ᱢᱮ᱾ ᱛᱚ, ᱛᱮᱦᱮᱧᱟᱜ ᱵᱷᱤᱰᱤᱭᱳ ᱫᱚ ᱛᱟᱵᱚᱱ ᱢᱟᱢᱚ ᱚᱲᱟᱜ ᱨᱮᱱᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱟᱨ ᱱᱤᱛᱚᱜ ᱫᱚ ᱵᱤᱫᱟᱹᱭ ᱥᱮᱱᱚᱜ ᱠᱟᱱᱟ ᱵᱚᱱ᱾ ᱟᱨ ᱢᱩᱪᱟᱹᱫ ᱨᱮ ᱡᱚᱛᱚ ᱠᱚᱜᱮ ᱤᱧ ᱯᱟᱦᱴᱟ ᱥᱮᱱ ᱠᱷᱚᱱᱟᱜ, ᱫᱟ ᱵᱩᱰᱤ ᱟᱭᱳ, ᱱᱩᱭ ᱛᱟᱨᱟᱝ ᱵᱩᱰᱤ ᱟᱭᱳ ᱫᱚ, ᱛᱚ ᱟᱹᱞᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾